ᱚᱱᱟ ᱫᱤᱱ ᱨᱮ ᱡᱚᱛᱚ ᱠᱚ ᱡᱟᱨᱣᱟᱜ ᱛᱮ ᱛᱤᱱᱟᱹᱜ ᱪᱟᱞᱟᱜ ᱥᱟᱱᱟᱭᱮᱫ ᱯᱮ, ᱡᱚᱛᱚ ᱢᱤᱫ ᱴᱷᱮᱱ ᱵᱚ ᱯᱩᱸᱡᱤᱜᱼᱟ ᱟᱨ ᱟᱥᱟᱢ ᱫᱤᱥᱚᱢ ᱛᱮᱵᱚ ᱪᱟᱞᱟᱜᱼᱟ᱾ ᱟᱫᱚ ᱩᱱ ᱦᱤᱞᱳᱜ ᱠᱚ ᱯᱩᱸᱡᱤᱭᱮᱱᱟ ᱟᱨ ᱮᱠᱮᱱ ᱦᱮᱨᱮᱞ ᱦᱚᱯᱚᱱ ᱵᱟᱵᱟ ᱦᱚᱲ ᱯᱟᱹᱦᱤᱞ ᱨᱮ ᱟᱹᱜᱩ ᱞᱮᱫ ᱠᱚᱣᱟ᱾ ᱟᱹᱜᱩ ᱠᱮᱫ ᱠᱚᱣᱟᱭ᱾ ᱟᱨ ᱟᱹᱜᱩ ᱠᱮᱫ ᱠᱚᱨᱮ ᱱᱚᱣᱟ ᱰᱤ ᱞᱤᱸᱜᱮ ᱥᱩᱨ ᱨᱮ ᱢᱮᱱᱟᱜ ᱴᱷᱟᱹᱠᱩᱨᱯᱩᱨ ᱚᱠᱟᱴᱟᱜ ᱵᱚ ᱢᱮᱛᱟᱜ ᱠᱟᱱ, ᱚᱱᱟ ᱡᱟᱭᱜᱟ ᱨᱮ ᱥᱮᱴᱮᱨ ᱠᱮᱫ ᱠᱚᱣᱟ᱾ ᱟᱨ ᱚᱸᱰᱮ ᱢᱮᱛᱟᱜ ᱠᱚᱣᱟ, ᱠᱷᱟᱴᱚ ᱛᱤᱧ ᱞᱟᱹᱭᱫᱟ ᱱᱟᱦᱟᱜ, ᱫᱷᱩᱵᱽᱲᱤ ᱠᱚ ᱥᱮᱴᱮᱨᱟ, ᱫᱷᱩᱵᱽᱲᱤ ᱠᱷᱚᱱ ᱦᱟᱹᱛᱤ ᱛᱮ ᱫᱮᱡ ᱠᱟᱛᱮ ᱱᱚᱸᱰᱮ ᱠᱚ ᱦᱮᱡᱼᱟ᱾ ᱜᱚᱥᱟᱜᱟᱸᱣ ᱮ ᱤᱫᱤ ᱞᱮᱫ ᱠᱚᱣᱟ᱾ ᱟᱫᱚ ᱚᱸᱰᱮ ᱠᱷᱚᱱ ᱜᱚᱥᱟᱜᱟᱸᱣ ᱠᱚ ᱨᱩᱣᱟᱹᱲ ᱠᱟᱛᱮ ᱚᱸᱰᱮ ᱚᱱᱮ ᱠᱮᱞᱟᱵᱽ ᱥᱟᱦᱮᱵ ᱮ ᱢᱮᱱ ᱠᱮᱫ, "ᱟᱯᱮ ᱰᱮᱨᱟᱜ ᱞᱟᱹᱜᱤᱫ ᱱᱚᱰᱮ ᱴᱷᱟᱹᱭ ᱵᱚ ᱛᱮᱭᱟᱨ ᱦᱚᱴᱚ ᱠᱟᱜᱼᱟ, ᱢᱟ ᱜᱷᱟᱥᱟᱣ ᱥᱟᱯᱷᱟᱭ ᱯᱮ᱾" ᱟᱫᱚ ᱠᱚ ᱜᱷᱟᱥᱟᱣ ᱥᱟᱯᱷᱟ ᱠᱮᱫᱟ ᱟᱨ ᱚᱲᱟᱜ ᱠᱚᱭ ᱵᱮᱱᱟᱣ ᱦᱚᱪᱚ ᱠᱮᱫ ᱠᱚᱣᱟ ᱡᱮᱞᱮᱧ ᱡᱮᱞᱮᱧ, ᱡᱮᱢᱚᱱ ᱦᱚᱲ ᱦᱚᱯᱚᱱ ᱦᱮᱡ ᱠᱟᱛᱮ ᱚᱱᱟ ᱡᱟᱭᱜᱟ ᱨᱮᱠᱚ ᱰᱮᱨᱟ ᱫᱟᱲᱮᱭᱟᱜ᱾ ᱟᱫᱚ ᱚᱱᱠᱟ ᱠᱚ ᱵᱮᱱᱟᱣ ᱥᱟᱡᱟᱣ ᱠᱮᱫᱟ, ᱡᱚᱛᱚᱣᱟᱜ ᱠᱚ ᱥᱟᱹᱛ ᱠᱮᱫ ᱨᱮ ᱠᱮᱞᱟᱵᱽ ᱥᱟᱦᱮᱵ ᱮ ᱧᱮᱞ ᱠᱮᱫᱟ ᱡᱚᱛᱚ ᱠᱚ ᱥᱟᱹᱛ ᱮᱱᱟ᱾ ᱟᱨ ᱟᱥᱟᱢ ᱠᱷᱚᱱ ᱨᱩᱣᱟᱹᱲᱚᱜ ᱨᱮ ᱮ ᱢᱮᱛᱟ ᱠᱚᱣᱟ, "ᱮ ᱦᱳ, ᱟᱯᱮ ᱫᱚ ᱛᱟᱲᱟᱢ ᱛᱮ ᱨᱩᱣᱟᱹᱲ ᱛᱟᱵᱚᱱ ᱯᱮ, ᱡᱟᱭᱜᱟ ᱠᱚ ᱧᱮᱞ ᱛᱤᱭᱳᱜ ᱯᱮ, ᱡᱮᱢᱚᱱ ᱟᱯᱮ ᱨᱮᱱ ᱠᱟᱰᱟ ᱰᱟᱝᱨᱟ ᱯᱮ ᱞᱟᱜᱟ ᱟᱹᱜᱩ ᱫᱟᱲᱮᱭᱟᱠᱚ᱾" ᱟᱫᱚ 12 ᱜᱚᱴᱟᱝ ᱠᱚ ᱛᱟᱦᱮᱸ ᱠᱟᱱᱟ ᱱᱚᱰᱮ ᱚᱠᱚᱭ ᱠᱚ ᱦᱮᱡ ᱞᱮᱱ ᱠᱚᱫᱚ, 12 ᱡᱚᱱ ᱦᱚᱲ᱾ ᱟᱨ ᱩᱱᱠᱩ ᱫᱚ ᱛᱟᱲᱟᱢ ᱛᱮᱠᱚ ᱨᱩᱣᱟᱹᱲ ᱪᱟᱞᱟᱣ ᱮᱱᱟ, ᱡᱟᱭᱜᱟ ᱠᱚ ᱧᱮᱞ ᱛᱤᱭᱳᱜ ᱤᱫᱤ ᱠᱮᱫᱟ, ᱡᱮᱢᱚᱱ ᱠᱟᱰᱟ ᱰᱟᱝᱨᱟ ᱠᱚ ᱞᱟᱜᱟ ᱟᱹᱜᱩ ᱫᱟᱲᱮᱭᱟᱠᱚ᱾ ᱛᱚᱵᱮ ᱠᱚ ᱨᱩᱣᱟᱹᱲ ᱮᱱ ᱨᱮ ᱦᱟᱸᱰᱮ ᱵᱮᱱᱟᱜᱟᱲᱤ ᱨᱮ ᱡᱚᱛᱚ ᱠᱚ ᱧᱟᱯᱟᱢ ᱮᱱᱟ ᱟᱨ ᱵᱩᱜᱤ ᱡᱩᱫᱟᱹᱭ ᱠᱩᱞᱤ ᱠᱮᱫ ᱠᱚᱣᱟ᱾ ᱟᱭᱢᱟ ᱫᱤᱱ ᱞᱟᱜᱟᱣᱟᱜ ᱠᱚ ᱛᱟᱦᱮᱱᱟ ᱨᱩᱣᱟᱹᱲᱚᱜ ᱨᱮ᱾ ᱟᱫᱚᱭ ᱠᱩᱞᱤ ᱠᱮᱫ ᱠᱚᱣᱟ, "ᱪᱮᱫ ᱞᱮᱠᱟ ᱦᱳ ᱡᱤᱣᱤ ᱡᱟᱹᱛᱤ ᱠᱚ ᱦᱚᱨ ᱵᱤᱨ ᱨᱮ ᱯᱮ ᱛᱟᱦᱮᱸ ᱠᱟᱱ, ᱡᱟᱦᱟᱱᱟᱜ ᱢᱩᱥᱠᱤᱞ ᱦᱟᱞᱚᱛ ᱠᱚᱨᱮ ᱯᱮ ᱯᱟᱲᱟᱣ ᱞᱮᱱᱟ ᱥᱮ ᱪᱮᱠᱟ?" ᱟᱫᱚ ᱵᱟᱝᱟ, ᱢᱚᱡᱽ ᱜᱮ ᱱᱟᱯᱟᱭ ᱜᱮᱞᱮ ᱥᱮᱴᱮᱨ ᱮᱱᱟ᱾ ᱟᱹᱰᱤ ᱨᱟᱹᱥᱠᱟᱹ, ᱤᱥᱥᱚᱨ ᱵᱟᱵᱟ ᱵᱚ ᱥᱟᱨᱦᱟᱣᱮᱭᱟ, ᱩᱱᱤᱭᱟᱜ ᱢᱚᱡᱽ ᱵᱚᱱᱫᱚᱵᱚᱥ ᱠᱟᱱᱟ ᱟᱵᱚ ᱞᱟᱹᱜᱤᱫ᱾ ᱛᱚᱵᱮ ᱟᱨᱦᱚᱸᱭ ᱡᱟᱨᱣᱟ ᱠᱮᱫ ᱠᱚᱨᱮ ᱢᱮᱛᱟᱜ ᱠᱚᱣᱟ, "ᱢᱟ ᱱᱤᱛ ᱫᱚ ᱥᱟᱯᱲᱟᱜ ᱛᱟᱵᱚᱱ ᱯᱮ, ᱠᱟᱰᱟ ᱰᱟᱝᱨᱟ ᱠᱚ ᱵᱚ ᱤᱫᱤ ᱠᱚᱣᱟ᱾" ᱟᱫᱚ ᱩᱱᱨᱮ ᱮ ᱥᱟᱯᱲᱟᱣ ᱦᱚᱪᱚ ᱠᱮᱫ ᱠᱚᱣᱟ᱾ ᱦᱚᱲ ᱠᱚ ᱥᱟᱯᱲᱟᱣ ᱮᱱᱟ, ᱟᱹᱰᱤ ᱦᱚᱲ ᱠᱚ ᱨᱟᱹᱥᱠᱟᱹᱭᱮᱱᱟ ᱦᱤᱡᱩᱜ ᱞᱟᱹᱜᱤᱫ, ᱟᱥᱟᱢ ᱛᱮ ᱦᱤᱡᱩᱜ ᱞᱟᱹᱜᱤᱫ᱾ ᱟᱨ ᱱᱚᱝᱠᱟᱭ ᱵᱚᱱᱫᱚᱵᱚᱥ ᱠᱮᱫᱟ, ᱜᱚᱜᱚ ᱠᱚᱫᱚ ᱱᱟᱦᱟᱜ ᱡᱟᱦᱟᱡᱽ ᱨᱮ ᱫᱮᱡ ᱠᱟᱛᱮ ᱮ ᱟᱹᱜᱩ ᱠᱚᱣᱟ, ᱟᱨ ᱵᱟᱵᱟ ᱠᱚᱫᱚ ᱛᱟᱲᱟᱢ ᱫᱟᱲᱮᱭᱟᱜ ᱠᱚᱫᱚ ᱩᱱᱠᱩ ᱠᱟᱰᱟ ᱰᱟᱝᱨᱟ ᱥᱚᱸᱜᱮ ᱛᱮᱠᱚ ᱦᱤᱡᱩᱜᱼᱟ᱾ ᱚᱠᱚᱭ ᱫᱚᱠᱚ ᱧᱮᱞ ᱛᱤᱭᱳᱜ ᱟᱠᱟᱫ ᱱᱟᱦᱟᱜ ᱰᱟᱦᱟᱨ ᱚᱠᱟ ᱚᱠᱟᱛᱮ ᱠᱚ ᱟᱹᱜᱩ ᱠᱚ᱾ ᱟᱫᱚ ᱚᱠᱟ ᱦᱤᱞᱳᱜ ᱠᱚ ᱦᱤᱡᱩᱜ ᱠᱟᱱ, ᱩᱱ ᱨᱮᱫᱚ ᱠᱮᱨᱟᱯ ᱥᱟᱦᱮᱵᱽ ᱫᱚ ᱵᱟᱭ ᱛᱟᱦᱮᱸ ᱠᱟᱱᱟ᱾ ᱩᱱ ᱦᱤᱞᱳᱜ ᱫᱚ ᱯᱟᱯᱟ ᱥᱟᱦᱮᱵᱽ ᱟᱨ ᱢᱟᱢᱟ ᱥᱟᱦᱮᱵᱽ, ᱢᱮᱛᱟᱜ ᱢᱮ ᱯᱟᱯᱟ ᱥᱟᱦᱮᱵᱽ ᱨᱮᱱ ᱚᱲᱟᱜ ᱦᱚᱲ, ᱩᱱᱤ ᱫᱚ ᱢᱟᱢᱟ ᱥᱟᱦᱮᱵᱽ ᱠᱚ ᱢᱮᱛᱟᱭ ᱠᱟᱱ ᱛᱟᱦᱮᱱᱟ᱾ ᱟᱫᱚ ᱦᱟᱸᱰᱮ ᱠᱮᱨᱟᱯ ᱥᱟᱦᱮᱵᱽ ᱮ ᱡᱚᱛᱚ ᱵᱚᱱᱫᱳᱵᱚᱥᱛ ᱠᱟᱛᱮ ᱮ ᱛᱟᱲᱟᱢ ᱛᱮᱠᱚ ᱦᱮᱡ ᱮᱱᱟ ᱵᱟᱵᱟ ᱦᱚᱲ ᱠᱚᱫᱚ ᱠᱟᱰᱟ ᱰᱟᱝᱨᱟ ᱟᱱᱛᱮ, ᱟᱨ ᱜᱚᱜᱚ ᱠᱚᱫᱚ ᱡᱟᱦᱟᱡᱽ ᱨᱮ ᱫᱮᱡ ᱠᱮᱫ ᱠᱚᱣᱟ ᱟᱨ ᱩᱱᱠᱩ ᱞᱟᱹᱜᱤᱫ ᱢᱚᱡᱽ ᱵᱚᱱᱫᱳᱵᱚᱥᱛ ᱦᱩᱭᱱᱟ᱾ ᱚᱱᱠᱟᱛᱮ ᱚᱱᱟ ᱵᱟᱝᱞᱟᱫᱮᱥ ᱟᱲᱮ ᱟᱲᱮ ᱛᱮᱠᱚ ᱟᱹᱜᱩ ᱠᱚᱣᱟ᱾ ᱱᱚᱰᱮ ᱫᱷᱩᱵᱽᱲᱤ ᱨᱮᱠᱚ ᱯᱷᱮᱰᱚᱜᱼᱟ ᱱᱟᱦᱟᱜ᱾ ᱟᱨ ᱯᱟᱯᱟ ᱟᱨ ᱢᱟᱢᱟ ᱥᱟᱦᱮᱵᱽ ᱫᱚ ᱱᱚᱣᱟ ᱰᱤᱢ ᱰᱤᱸᱜᱤ ᱨᱮ ᱚᱸᱰᱮ ᱠᱤᱱ ᱰᱮᱨᱟᱭᱮᱱᱟ᱾ ᱚᱠᱟ ᱨᱮᱫᱚ ᱵᱚ ᱢᱮᱛᱟᱜ ᱠᱟᱱ ᱵᱟᱥᱚᱱᱯᱩᱨ, ᱚᱱᱟ ᱫᱚ ᱵᱟᱨᱮᱥᱚᱱ ᱧᱩᱛᱩᱢ ᱛᱮ ᱦᱩᱭᱮᱱ ᱵᱟᱥᱚᱱᱯᱩᱨ᱾ ᱯᱟᱯᱟ ᱥᱟᱦᱮᱵᱟᱜ ᱯᱟᱹᱨᱤᱥ ᱠᱟᱱᱟ ᱚᱱᱟ ᱫᱚ ᱵᱟᱨᱮᱥᱚᱱ, ᱦᱟᱱᱥ ᱯᱤᱴᱟᱨ ᱵᱟᱨᱮᱥᱚᱱ᱾ ᱟᱨ ᱚᱱᱟ ᱵᱟᱨᱮᱥᱚᱱ ᱤᱭᱟᱹ ᱛᱮᱜᱮ ᱟᱵᱚ ᱫᱚ ᱵᱟᱥᱚᱱᱯᱩᱨ ᱵᱚ ᱢᱮᱛᱟᱜ ᱠᱟᱱ᱾ ᱯᱟᱯᱟ ᱥᱟᱦᱮᱵᱽ ᱢᱟᱱ ᱵᱚ ᱫᱚᱦᱚ ᱤᱫᱤ ᱤᱭᱟᱹᱛᱮ ᱚᱱᱟ ᱡᱟᱭᱜᱟ ᱨᱮᱭᱟᱜ ᱧᱩᱛᱩᱢ ᱦᱩᱭᱱᱟ ᱵᱟᱥᱚᱱᱯᱩᱨ᱾ ᱛᱚᱵᱮ ᱵᱟᱵᱟ ᱦᱚᱲ ᱠᱚᱢᱟ ᱠᱟᱰᱟ ᱰᱟᱝᱨᱟ ᱥᱚᱸᱜᱮ ᱛᱮᱠᱚ ᱦᱮᱡ ᱮᱱ, ᱟᱨ ᱜᱚᱜᱚ ᱠᱚᱫᱚ ᱱᱟᱦᱟᱜ ᱟᱨ ᱛᱤᱱ ᱩᱰᱤᱡ ᱠᱚᱲᱟ ᱠᱚᱦᱚᱸ ᱚᱱᱟ ᱡᱟᱦᱟᱡᱽ ᱨᱮᱠᱚ ᱫᱮᱡ ᱟᱠᱟᱱᱟ ᱱᱟᱦᱟᱜ᱾ ᱦᱤᱡᱩᱜ ᱠᱟᱱᱟ ᱠᱚ, ᱦᱤᱡᱩᱜ ᱠᱟᱱᱟ ᱠᱚ, ᱦᱟᱱᱟ ᱠᱩᱲᱤᱜᱨᱟᱢ ᱥᱮᱫ ᱨᱮ ᱡᱟᱦᱟᱡᱽ ᱫᱚ ᱚᱵᱚᱨ ᱮᱱᱟ᱾ ᱥᱚᱡᱷᱟᱭ ᱩᱱᱩᱢᱚᱜ ᱠᱟᱱᱟ᱾ ᱟᱹᱰᱤ ᱡᱳᱨ ᱢᱚᱴ ᱛᱮ ᱩᱱᱠᱩ ᱡᱟᱦᱟᱡᱽ ᱪᱟᱞᱟᱣ ᱠᱚ ᱠᱟᱹᱴᱤᱡ ᱠᱟᱹᱴᱤᱡ ᱞᱟᱹᱣᱠᱟᱹ ᱠᱚᱛᱮ ᱠᱚ ᱚᱣᱟᱨ ᱩᱰᱩᱠ ᱠᱮᱫ ᱠᱚᱣᱟ, ᱵᱟᱠᱚ ᱜᱚᱡ ᱦᱚᱪᱚᱣᱟᱜ ᱠᱚᱣᱟ᱾ ᱟᱹᱰᱤ ᱢᱩᱥᱠᱤᱞ ᱫᱚᱥᱟ ᱨᱮᱠᱚ ᱯᱟᱲᱟᱣ ᱮᱱᱟ᱾ ᱟᱨ ᱟᱹᱰᱤ ᱟᱸᱴ ᱠᱚ ᱩᱫᱟᱹᱥ ᱮᱱᱟ, ᱚᱠᱟ ᱛᱮᱠᱚ ᱤᱫᱤ ᱜᱤᱰᱤ ᱦᱚᱴᱚ ᱠᱟᱞᱮ ᱠᱟᱱᱟ᱾ ᱟᱠᱚᱨᱮᱱ ᱵᱟᱵᱟ ᱦᱚᱲ ᱵᱟᱹᱱᱩᱜ ᱠᱚᱣᱟ ᱟᱠᱚ ᱥᱚᱸᱜᱮ ᱨᱮ, ᱧᱮᱞ ᱵᱟᱲᱟᱭᱮᱫ ᱠᱚ, ᱠᱚᱭᱚᱜ ᱵᱟᱲᱟᱭ ᱫᱟᱠᱚ, ᱮᱠᱮᱱ ᱦᱚᱲ ᱜᱮ ᱵᱟᱹᱱᱩᱜ ᱠᱚ᱾ ᱮᱱᱛᱮᱫ ᱥᱤᱠᱠᱷᱤᱛᱚ ᱠᱚᱦᱚᱸ ᱵᱟᱝ ᱛᱟᱦᱮᱸ ᱠᱟᱱᱟ, ᱚᱞᱚᱜ ᱯᱟᱲᱦᱟᱣ ᱦᱚᱲ ᱦᱚᱸ ᱵᱟᱠᱚ ᱛᱟᱦᱮᱸ ᱠᱟᱱᱟ᱾ ᱟᱨ ᱚᱱᱠᱟ ᱡᱟᱦᱟᱡᱽ ᱢᱟ ᱵᱟᱹᱲᱤᱡ ᱮᱱ, ᱛᱟᱭᱚᱢ ᱫᱚᱠᱚ ᱚᱠᱟ ᱥᱮᱡᱚᱜ ᱠᱚ ᱦᱩᱫᱤᱥ ᱠᱚ ᱢᱩᱥᱠᱤᱞ ᱮᱱᱟ᱾ ᱚᱱᱟᱛᱮ ᱠᱟᱡᱟᱠ ᱠᱚ ᱨᱟᱜ ᱦᱚᱢᱚᱨᱮᱫ ᱠᱟᱱ ᱛᱟᱦᱮᱱᱟ᱾ ᱟᱨ ᱩᱱ ᱡᱚᱠᱷᱚᱡ ᱡᱟᱦᱟᱸᱭ ᱢᱳᱵᱟᱭᱤᱞ ᱦᱚᱸ ᱵᱟᱝ ᱛᱟᱦᱮᱸ ᱠᱟᱱᱟ, ᱡᱟᱦᱟᱱ ᱵᱮᱵᱚᱥᱛᱷᱟ ᱵᱟᱹᱱᱩᱜᱼᱟ ᱡᱮ ᱡᱟᱦᱟᱸᱭ ᱦᱚᱲᱮᱢ ᱞᱟᱹᱭ ᱜᱚᱫ ᱟᱭ᱾ ᱢᱮᱱᱠᱷᱟᱱ ᱚᱠᱟ ᱞᱮᱠᱟ ᱠᱟᱛᱮ ᱪᱚ ᱯᱟᱯᱟ ᱥᱟᱦᱮᱵᱽ ᱱᱚᱰᱮ ᱰᱤᱝᱜᱽᱨᱟᱹ ᱨᱮᱭ ᱛᱟᱦᱮᱸ ᱠᱟᱱ, ᱰᱤᱝᱰᱤᱝᱜᱟ ᱨᱮ, ᱵᱚᱥᱚᱱᱛᱯᱩᱨ ᱨᱮ, ᱩᱱᱤ ᱠᱷᱚᱵᱚᱨ ᱠᱚ ᱥᱮᱴᱮᱨ ᱟᱫᱮᱭᱟ, ᱵᱟᱝᱢᱟ ᱱᱚᱣᱟ ᱫᱚᱥᱟ ᱨᱮᱠᱚ ᱯᱟᱲᱟᱣ ᱠᱟᱱᱟ᱾ ᱚᱱᱟ ᱟᱸᱡᱚᱢ ᱠᱮᱫ ᱥᱚᱸᱜᱮ ᱥᱚᱸᱜᱮ ᱛᱮ ᱢᱟᱢᱟ ᱥᱟᱦᱮᱵᱽ ᱫᱚ ᱠᱚᱭ ᱡᱚᱝ ᱨᱮ ᱮᱦᱚᱵ ᱮᱱᱟ᱾ ᱦᱩᱠ ᱦᱩᱠ ᱨᱟᱜ ᱟᱛᱮ ᱮᱱᱛᱮ ᱮ ᱢᱮᱱᱮᱫ ᱠᱟᱱᱟ, ᱟᱹᱞᱤᱧ ᱡᱤᱢᱟᱹ ᱨᱮ ᱦᱚᱲ ᱞᱤᱧ ᱟᱹᱜᱩᱭᱮᱫ ᱠᱚᱣᱟ ᱟᱥᱟᱢ ᱫᱤᱥᱚᱢ ᱨᱮ, ᱟᱥᱟᱢ ᱫᱤᱥᱚᱢ ᱛᱮ᱾ ᱟᱫᱚ ᱵᱟᱵᱟ, ᱱᱚᱝᱠᱟᱱ ᱫᱚᱥᱟ ᱨᱮᱠᱚ ᱯᱟᱲᱟᱣ ᱞᱮᱱᱠᱷᱟᱱ, ᱢᱩᱦᱤᱢ ᱨᱮᱠᱚ ᱯᱟᱲᱟᱣ ᱞᱮᱱᱠᱷᱟᱱ ᱟᱨ ᱩᱱᱠᱩᱣᱟᱜ ᱢᱩᱥᱠᱤᱞᱟᱜ ᱠᱚ ᱦᱩᱭ ᱞᱮᱱᱠᱷᱟᱱ ᱟᱹᱞᱤᱧ ᱫᱚ ᱪᱤᱞᱤ ᱠᱚ ᱢᱮᱛᱟ ᱞᱤᱧᱟ? ᱦᱚᱲ ᱫᱚ ᱪᱤᱞᱤ ᱠᱚ ᱢᱮᱛᱟ ᱞᱤᱧᱟ? ᱡᱮ ᱦᱚᱲ ᱵᱮᱱ ᱜᱚᱡ ᱦᱚᱪᱚᱭᱮᱫ ᱠᱚᱣᱟ᱾ ᱚᱱᱟ ᱤᱭᱟᱹᱛᱮ ᱠᱟᱡᱟᱠ ᱨᱟᱜ ᱟᱛᱮ ᱠᱚᱭᱮᱫ ᱠᱟᱱ ᱛᱟᱦᱮᱱᱟ ᱢᱟᱢᱟ ᱥᱟᱦᱮᱵᱽ, ᱯᱟᱯᱟ ᱥᱟᱦᱮᱵᱽ ᱨᱮᱱ ᱚᱲᱟᱜ ᱦᱚᱲ᱾ ᱟᱨ ᱯᱟᱯᱟ ᱥᱟᱦᱮᱵᱽ ᱫᱚ ᱦᱟᱨᱮ ᱯᱷᱟᱨᱮ ᱚᱸᱰᱮ ᱫᱷᱩᱵᱽᱲᱤ ᱛᱮᱭ ᱪᱟᱞᱟᱣ ᱮᱱᱟ᱾ ᱩᱱ ᱡᱚᱠᱷᱚᱡ ᱵᱟᱝ ᱛᱟᱦᱮᱸ ᱠᱟᱱᱟ ᱜᱟᱹᱰᱤ ᱜᱷᱚᱲᱟ, ᱜᱟᱹᱰᱤ ᱢᱚᱴᱚᱨ ᱨᱮᱭᱟᱜ ᱵᱮᱵᱚᱥᱛᱷᱟ᱾ ᱚᱠᱟ ᱞᱮᱠᱟ ᱠᱟᱛᱮ ᱪᱚ ᱦᱟᱨᱮ ᱯᱷᱟᱨᱮ ᱫᱟᱹᱲ ᱤᱫᱤ ᱠᱮᱫᱟ ᱫᱷᱩᱵᱽᱲᱤ᱾ ᱟᱨ ᱚᱸᱰᱮ ᱠᱚ ᱞᱟᱹᱭ ᱟᱫᱮᱭᱟ ᱚᱱᱟ ᱫᱚᱥᱟ᱾ ᱟᱨ ᱚᱸᱰᱮ ᱠᱷᱚᱱ ᱚᱸᱰᱮ ᱛᱟᱵᱮᱱ ᱠᱚ ᱞᱟᱹᱭ ᱟᱫᱮᱭᱟ ᱠᱚ, ᱵᱟᱝᱢᱟ ᱡᱟᱦᱟᱸ ᱞᱮᱠᱟ ᱛᱮᱞᱮ ᱚᱣᱟᱨ ᱟᱠᱟᱫ ᱠᱚᱣᱟ, ᱜᱷᱩᱴᱩ ᱨᱮ ᱢᱮᱱᱟᱜ ᱠᱚᱣᱟ᱾ ᱟᱹᱰᱤ ᱟᱸᱴᱮ ᱠᱩᱥᱤᱭᱮᱱᱟ, ᱤᱥᱚᱨᱮ ᱥᱟᱨᱦᱟᱣ ᱠᱮᱫᱮᱭᱟ᱾ ᱟᱨ ᱚᱸᱰᱮ ᱜᱮ ᱛᱟᱵᱮᱱ, ᱠᱷᱟᱹᱡᱟᱹᱲᱤ, ᱜᱩᱲ, ᱪᱤᱱᱤ ᱠᱚ ᱦᱟᱛᱟᱣ ᱠᱮᱫᱟ᱾ ᱟᱨ ᱚᱱᱟ ᱠᱚ ᱞᱳᱰ ᱠᱟᱛᱮ ᱮ ᱪᱟᱞᱟᱣ ᱮᱱᱟ ᱯᱟᱯᱟ ᱥᱟᱦᱮᱵᱽ᱾ ᱟᱨ ᱟᱹᱰᱤ ᱥᱟᱺᱜᱤᱧ ᱨᱮᱠᱚ ᱧᱮᱞ ᱠᱮᱫᱮ ᱨᱮ ᱜᱚᱜᱚ ᱦᱚᱲ ᱠᱚ ᱟᱹᱰᱤ ᱟᱸᱴ ᱠᱚ ᱨᱟᱹᱥᱠᱟᱹᱭᱮᱱᱟ᱾ ᱟᱹᱰᱤ ᱟᱸᱴ ᱨᱟᱹᱥᱠᱟᱹ ᱦᱮᱡ ᱟᱫ ᱠᱚᱣᱟ ᱟᱨ ᱠᱚ ᱠᱟᱹᱣᱨ ᱠᱮᱫᱟ, "ᱦᱟᱹᱱᱤ ᱯᱟᱯᱟ ᱥᱟᱦᱮᱵᱽ, ᱯᱟᱯᱟ ᱥᱟᱦᱮᱵᱽ᱾" ᱟᱠᱚᱣᱟᱜ ᱢᱚᱱ ᱠᱚ ᱩᱫᱟᱹᱥ ᱟᱠᱟᱱ ᱛᱟᱦᱮᱱ, ᱚᱱᱟ ᱢᱚᱱ ᱠᱚ ᱨᱮ ᱨᱟᱹᱥᱠᱟᱹ ᱦᱮᱡ ᱟᱫ ᱠᱚᱣᱟ, ᱵᱟᱝᱢᱟ ᱥᱟᱦᱮᱵᱽ ᱛᱟᱹᱠᱤᱱ ᱟᱵᱚ ᱥᱚᱸᱜᱮ ᱨᱮ ᱢᱮᱱᱟᱜ ᱠᱤᱱ ᱜᱮᱭᱟ, ᱯᱟᱯᱟ ᱢᱟᱢᱟ ᱥᱟᱦᱮᱵᱽ ᱵᱟᱹᱠᱤᱱ ᱟᱲᱟᱜ ᱜᱤᱰᱤ ᱟᱠᱟᱫ ᱵᱚᱱᱟ᱾ ᱟᱹᱰᱤ ᱟᱸᱴ ᱠᱚ ᱨᱟᱹᱥᱠᱟᱹᱭᱮᱱᱟ᱾ ᱟᱨ ᱥᱮᱱ ᱥᱮᱴᱮᱨ ᱮᱱ ᱢᱮᱛᱟᱜ ᱠᱚᱣᱟ, "ᱟᱞᱚᱯᱮ ᱵᱷᱟᱵᱽᱱᱟᱜᱼᱟ, ᱢᱮᱱᱟᱹᱧ ᱜᱮ ᱤᱧ ᱟᱯᱮ ᱛᱩᱞᱩᱡ᱾ ᱱᱚᱣᱟ ᱢᱩᱥᱠᱤᱞᱟᱜ ᱨᱮᱵᱚ ᱯᱟᱲᱟᱣᱱᱟ, ᱤᱧ ᱦᱚᱸ ᱵᱟᱹᱧ ᱵᱟᱲᱟᱭ ᱡᱚᱝ ᱠᱟᱱ ᱛᱟᱦᱮᱱᱟ᱾ ᱟᱫᱚ ᱤᱥᱥᱚᱨ ᱵᱟᱵᱟ ᱴᱷᱮᱡ ᱟᱹᱰᱤ ᱟᱸᱴ ᱤᱧ ᱠᱚᱭ ᱠᱮᱫᱟ, ᱡᱮᱢᱚᱱ ᱚᱱᱟ ᱫᱚᱥᱟ, ᱢᱩᱥᱠᱤᱞ ᱫᱚᱥᱟ ᱠᱷᱚᱱ ᱚᱣᱟᱨ ᱠᱟᱠᱚ᱾" ᱟᱫᱚ ᱚᱱᱠᱟᱭ ᱜᱟᱞᱢᱟᱨᱟᱣᱟᱫ ᱠᱚᱣᱟ ᱢᱚᱡᱽ ᱢᱚᱡᱽ ᱤᱥᱥᱚᱨᱟᱜ ᱠᱟᱛᱷᱟ ᱠᱚ, ᱟᱨ ᱡᱤᱣᱤ ᱨᱟᱲᱮᱡ ᱮ ᱮᱢᱟᱜ ᱠᱚᱣᱟ᱾ ᱟᱨ ᱩᱱᱠᱩ ᱦᱚᱸ ᱟᱹᱰᱤ ᱟᱸᱴ ᱠᱚ ᱨᱟᱹᱥᱠᱟᱹᱭᱮᱱᱟ, ᱜᱚᱜᱚ ᱠᱚᱦᱚᱸ᱾ ᱮᱱᱛᱮ ᱟᱹᱰᱤ ᱦᱟᱞᱮ ᱰᱷᱟᱞᱮ ᱠᱚ ᱛᱟᱦᱮᱸ ᱠᱟᱱᱟ, ᱮᱱᱛᱮ ᱵᱟᱵᱟ ᱦᱚᱲ ᱢᱟ ᱵᱟᱹᱱᱩᱜ ᱠᱚᱣᱟ᱾ ᱛᱚᱵᱮ ᱚᱸᱰᱮ ᱚᱱᱮᱧ ᱢᱮᱛᱟᱜ ᱠᱚ, "ᱢᱟ ᱧᱮᱞ ᱯᱮ, ᱟᱯᱮ ᱞᱟᱹᱜᱤᱫ ᱪᱮᱫ ᱤᱧ ᱟᱹᱜᱩ ᱟᱠᱟᱫᱼᱟ᱾ ᱢᱟ, ᱛᱟᱵᱮᱱ ᱠᱷᱟᱹᱡᱟᱹᱲᱤ, ᱪᱤᱱᱤ ᱜᱩᱲ, ᱢᱟ ᱦᱟᱹᱴᱤᱧ ᱠᱟᱛᱮ ᱡᱚᱢ ᱯᱮ, ᱟᱨ ᱢᱚᱴᱨᱟ ᱦᱚᱸ ᱢᱚᱴᱨᱟ ᱡᱚᱢ ᱯᱮ᱾" ᱮᱱᱛᱮᱫ ᱵᱟᱵᱚ ᱛᱤᱭᱟᱹᱜ ᱠᱟᱜᱼᱟ, ᱟᱹᱰᱤ ᱥᱟᱺᱜᱤᱧ ᱨᱮᱜᱮ ᱢᱮᱱᱟᱜ ᱵᱚᱱᱟ᱾ ᱟᱨ ᱚᱱᱟ ᱡᱟᱦᱟᱡᱽ ᱫᱚ ᱡᱩᱛ ᱥᱟᱹᱛ ᱞᱮᱠᱷᱟᱡ ᱱᱟᱦᱟᱜ ᱟᱨᱦᱚᱸ ᱚᱱᱟ ᱡᱟᱦᱟᱡᱽ ᱨᱮ ᱫᱮᱡᱚᱜ ᱯᱮ᱾ ᱟᱨ ᱟᱯᱮ ᱫᱚ ᱚᱱᱟ ᱫᱟᱜ ᱫᱟᱜ ᱛᱮᱜᱮ ᱱᱟᱦᱟᱜ ᱫᱷᱩᱵᱽᱨᱤ ᱯᱮ ᱦᱤᱡᱩᱜᱼᱟ, ᱟᱨ ᱤᱧ ᱫᱚ ᱫᱷᱩᱵᱽᱨᱤ ᱨᱮᱜᱮ ᱯᱮ ᱧᱟᱢᱤᱧᱟ ᱱᱟᱦᱟᱜ᱾ ᱚᱸᱰᱮ ᱵᱚᱱ ᱧᱟᱯᱟᱢᱟ᱾ ᱵᱟᱝ ᱴᱷᱤᱠ ᱜᱮᱭᱟ? ᱮᱠᱟᱞ ᱠᱚ ᱢᱮᱱ ᱴᱷᱤᱠ ᱜᱮᱭᱟ, ᱟᱹᱰᱤ ᱠᱩᱥᱤ᱾ ᱟᱨ ᱚᱱᱠᱟ ᱢᱚᱡᱽ ᱢᱚᱡᱽ ᱠᱟᱛᱷᱟ ᱠᱚᱭ ᱵᱩᱡᱷᱟᱹᱣᱟᱫ ᱠᱚᱣᱟ, ᱟᱨ ᱡᱚᱢ ᱠᱚᱭ ᱦᱟᱹᱴᱤᱧᱟᱫ ᱠᱚᱣᱟ, ᱟᱨ ᱟᱡ ᱫᱚᱭ ᱦᱮᱡ ᱞᱟᱦᱟᱭᱮᱱᱟ᱾ ᱟᱨ ᱡᱟᱦᱟᱡᱽ ᱠᱚ ᱡᱩᱛ ᱥᱟᱹᱛ ᱠᱮᱫ ᱠᱷᱟᱱ ᱚᱸᱰᱮ ᱫᱮᱡ ᱠᱟᱛᱮ ᱱᱚᱰᱮ ᱠᱚ ᱦᱮᱡ ᱮᱱᱟ ᱫᱷᱩᱵᱽᱲᱤ᱾ ᱚᱸᱰᱮ ᱠᱚ ᱧᱟᱯᱟᱢ ᱮᱱᱟ, ᱟᱨ ᱠᱚ ᱧᱟᱢ ᱠᱮᱫᱮᱭᱟ᱾ ᱟᱹᱰᱤ ᱠᱚ ᱠᱩᱥᱤᱭᱮᱱᱟ᱾ ᱟᱨ ᱚᱸᱰᱮ ᱠᱷᱚᱱ ᱫᱚ ᱛᱟᱲᱟᱢ ᱛᱮ ᱟᱹᱜᱩ ᱠᱮᱫ ᱠᱚᱣᱟ᱾ ᱟᱭᱢᱟ ᱫᱤᱱ ᱜᱮ ᱞᱟᱜᱟᱣᱟᱫ ᱠᱚ ᱛᱟᱦᱮᱱᱟ ᱰᱟᱦᱟᱨ ᱨᱮ᱾ ᱰᱮᱨᱟ ᱰᱮᱨᱟ ᱛᱮᱠᱚ ᱦᱮᱡ ᱮᱱᱟ ᱴᱷᱟᱹᱠᱩᱨᱯᱩᱨ᱾ ᱱᱚᱰᱮ ᱦᱚᱸ ᱟᱹᱰᱤ ᱟᱸᱴᱮ ᱵᱷᱚᱡᱽ ᱵᱷᱟᱛᱟᱫ ᱠᱚᱣᱟ᱾ ᱱᱚᱛᱮ ᱵᱟᱵᱟ ᱦᱚᱲ ᱠᱚᱦᱚᱸ ᱠᱟᱰᱟ ᱰᱟᱝᱨᱟ ᱛᱮᱠᱚ ᱦᱮᱡ ᱮᱱᱟ, ᱚᱸᱰᱮ ᱠᱚ ᱧᱟᱯᱟᱢ ᱮᱱᱟ᱾ ᱟᱨ ᱵᱤᱨ ᱨᱮᱱ ᱡᱤᱭᱟᱹᱞᱤ ᱠᱚᱠᱚ ᱜᱚᱡ ᱟᱫ ᱠᱚᱣᱟ ᱟᱨ ᱠᱚ ᱵᱷᱚᱡᱽ ᱟᱫ ᱠᱚᱣᱟ᱾ ᱮᱱᱛᱮ ᱟᱭᱢᱟ ᱫᱤᱱ ᱞᱟᱸᱜᱟ ᱠᱚᱥᱴᱚ ᱦᱟᱨᱚᱱ ᱠᱚ ᱛᱟᱦᱮᱸ ᱠᱟᱱᱟ, ᱚᱱᱟᱛᱮ ᱢᱚᱡᱽ ᱠᱚ ᱡᱚᱢ ᱦᱚᱪᱚ ᱠᱮᱫ ᱠᱚᱣᱟ ᱟᱨ ᱠᱚ ᱡᱤᱨᱟᱹᱣ ᱦᱚᱪᱚ ᱠᱮᱫ ᱠᱚᱣᱟ᱾ ᱟᱨ ᱚᱱᱮ ᱚᱲᱟᱜ ᱠᱚ ᱵᱮᱱᱟᱣ ᱦᱚᱴᱚ ᱞᱮᱫ ᱴᱷᱟᱹᱠᱩᱨᱯᱩᱨ ᱨᱮ, ᱚᱱᱟ ᱚᱲᱟᱜ ᱨᱮᱠᱚ ᱵᱮᱨᱮᱞ ᱞᱮᱱᱟ 1881 ᱥᱟᱞ ᱨᱮᱭᱟᱜ 8 ᱯᱷᱮᱵᱽᱨᱩᱣᱟᱨᱤ ᱛᱟᱹᱨᱤᱠᱷ ᱨᱮ᱾ ᱚᱱᱟᱛᱮ ᱡᱟᱱᱟᱢ ᱢᱟᱦᱟ ᱫᱚ ᱚᱸᱰᱮ ᱵᱚ ᱵᱤᱠᱟᱹᱭᱮᱫ ᱠᱟᱱᱟ ᱴᱷᱟᱹᱠᱩᱨᱯᱩᱨ ᱨᱮ, ᱚᱠᱟᱴᱟᱜ ᱫᱚ ᱵᱚ ᱢᱮᱱ ᱞᱮᱠᱷᱟᱱ ᱟᱵᱚᱨᱮᱱ ᱟᱹᱰᱤ ᱢᱟᱱ ᱢᱟᱱᱚᱛᱟᱱ ᱫᱤᱥᱚᱢ ᱜᱩᱨᱩ ᱵᱤᱨ ᱵᱟᱱᱴᱟ ᱟᱥᱟᱢ ᱨᱮ ᱦᱮᱡ ᱠᱟᱛᱮ ᱦᱚᱲ ᱦᱚᱯᱚᱱᱟᱜ ᱤᱛᱤᱦᱟᱥ ᱠᱚᱭ ᱥᱮᱸᱫᱽᱨᱟᱭᱮᱫ ᱠᱟᱱ ᱛᱟᱦᱮᱱᱟ, ᱡᱮ ᱪᱮᱫ ᱥᱮᱫ ᱛᱮ ᱟᱥᱟᱢ ᱨᱮ ᱦᱚᱲ ᱦᱚᱯᱚᱱ ᱠᱚ ᱵᱟᱧᱪᱟᱣ ᱫᱟᱲᱮ ᱠᱚᱜᱼᱟ᱾ ᱩᱱᱨᱮ ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱛᱮ ᱴᱷᱟᱹᱠᱩᱨᱯᱩᱨ ᱨᱮ ᱧᱟᱢ ᱠᱮᱫᱟ ᱫᱤᱥᱚᱢ ᱜᱩᱨᱩ ᱵᱤᱨ ᱵᱟᱱᱴᱟ ᱥᱤᱵᱩ ᱥᱚᱨᱮᱱ ᱟᱨ ᱥᱟᱶᱛᱮ ᱴᱩᱭᱞᱟᱹ ᱦᱟᱸᱥᱫᱟ᱾ ᱟᱨ ᱚᱸᱰᱮ ᱜᱮ ᱢᱮᱢᱳᱨᱤᱭᱟᱞ ᱯᱤᱞᱟᱨ, ᱚᱠᱟᱴᱟᱜ ᱫᱚ ᱥᱛᱚᱢᱵᱷᱚ, ᱨᱮᱦᱮᱫ ᱫᱷᱤᱨᱤ ᱮ ᱵᱤᱫ ᱦᱚᱴᱚ ᱠᱟᱫᱟ 1981 ᱥᱟᱞ ᱨᱮ᱾ ᱡᱮᱢᱚᱱ ᱟᱥᱟᱢ ᱨᱮ ᱢᱮᱱᱟᱜ ᱠᱚ ᱦᱚᱲ ᱦᱚᱯᱚᱱ ᱠᱚ ᱚᱱᱟ ᱴᱷᱮᱱ ᱟᱞᱚ ᱠᱚ ᱦᱤᱲᱤᱧ, ᱡᱮᱢᱚᱱ ᱤᱥᱥᱚᱨ ᱫᱚ ᱟᱞᱚᱭ ᱦᱤᱲᱤᱧ ᱠᱚ᱾ ᱟᱨ ᱛᱮᱦᱮᱧ ᱫᱚ ᱚᱱᱟ ᱫᱚ 1881 ᱥᱟᱞ ᱨᱮᱭᱟᱜ 8 ᱠᱩᱣᱟᱨᱤ ᱛᱟᱹᱨᱤᱠᱷ ᱦᱤᱞᱳᱜ ᱠᱚ ᱵᱮᱨᱮᱞ ᱞᱮᱱᱟ᱾ ᱱᱚᱜᱼᱚ ᱱᱚᱝᱠᱟ ᱟᱵᱚ ᱞᱟᱹᱜᱤᱫ ᱵᱚᱱᱫᱚᱵᱚᱥ᱾ ᱟᱨ ᱟᱹᱰᱤ ᱟᱸᱴ ᱠᱚ ᱠᱩᱥᱤᱭᱮᱱᱟ ᱦᱚᱲ ᱠᱚᱦᱚᱸ᱾ ᱟᱨ ᱱᱚᱰᱮ ᱠᱤᱱ ᱵᱚᱥᱠᱚᱛ ᱠᱮᱫ ᱠᱚᱣᱟ᱾ ᱟᱨ ᱚᱠᱟ ᱞᱮᱠᱟ ᱛᱮᱦᱚᱸ ᱫᱚᱠᱟᱱ ᱯᱟᱴ ᱠᱚ ᱪᱮᱫ ᱦᱚᱸ ᱵᱟᱝ ᱛᱟᱦᱮᱸ ᱠᱟᱱ, ᱡᱚᱛᱚ ᱡᱚᱛᱚ ᱛᱮ ᱵᱟᱠᱤᱱ ᱚᱥᱩᱵᱤᱫᱷᱟ ᱞᱮᱫ ᱠᱚᱣᱟ᱾ ᱵᱟᱝ ᱫᱚ ᱵᱩᱞᱩᱝ ᱢᱟᱹᱨᱤᱪ ᱨᱮᱭᱟᱜ ᱠᱟᱱ, ᱵᱟᱝ ᱫᱚ ᱨᱟᱱ ᱨᱮᱦᱮᱫ ᱨᱮᱭᱟᱜ ᱠᱟᱱ, ᱡᱚᱛᱚ ᱵᱮᱵᱚᱥᱛᱷᱟ ᱠᱤᱱ ᱮᱢᱟᱣᱟᱫ ᱠᱚᱣᱟ᱾ ᱟᱨ ᱱᱚᱰᱮ ᱠᱤᱱ ᱵᱚᱥᱠᱚᱛ ᱠᱮᱫ ᱠᱚᱣᱟ᱾ ᱟᱨ ᱩᱱᱠᱩ ᱠᱚ ᱠᱟᱱ ᱜᱮᱭᱟ ᱵᱚ ᱟᱵᱚ ᱠᱚᱫᱚ᱾ ᱟᱨ ᱱᱚᱰᱮ ᱫᱚ ᱠᱷᱟᱥ ᱴᱩᱴᱤ ᱦᱟᱥᱟ ᱛᱟᱦᱮᱸ ᱠᱟᱱᱟ, ᱠᱷᱟᱥ ᱦᱟᱥᱟ᱾ ᱛᱚᱵᱮ ᱱᱚᱣᱟ ᱱᱟᱦᱟᱜ ᱛᱤᱨᱮ ᱦᱚᱲ ᱠᱤᱱ ᱚᱱᱠᱟ ᱠᱤᱱ ᱵᱚᱱᱫᱚᱵᱚᱥ ᱥᱟᱵ ᱠᱚ, ᱩᱱ ᱨᱮᱠᱤᱱ ᱧᱮᱞ ᱠᱮᱫᱟ ᱱᱩᱠᱩ ᱵᱟᱹᱯᱲᱤ ᱦᱚᱲ ᱡᱮᱢᱚᱱ ᱵᱷᱚᱵᱤᱥᱥᱚᱛ ᱡᱤᱭᱚᱱ ᱨᱮ ᱞᱟᱹᱜᱤᱫ ᱦᱚᱸ ᱢᱤᱫᱴᱤᱡ ᱠᱮᱴᱮᱡ ᱛᱟᱦᱮᱱ ᱛᱟᱠᱚ, ᱚᱱᱟᱛᱮ ᱢᱤᱫᱴᱤᱡ ᱢᱤᱥᱚᱱ ᱠᱤᱱ ᱵᱮᱱᱟᱣ ᱠᱮᱫᱟ᱾ ᱚᱱᱟ ᱫᱚ ᱦᱩᱭᱱᱟ The Indian Home Mission to the Santal᱾ ᱟᱨ ᱚᱱᱟ ᱫᱚ 1880 ᱥᱟᱞ ᱨᱮ ᱠᱤᱱ ᱨᱮᱡᱤᱥᱴᱟᱨ ᱠᱮᱫᱟ, The Indian Home Mission to the Santals᱾ Mission ᱠᱤᱱ ᱵᱟᱸᱫᱷᱟᱣ ᱵᱚᱱᱟ᱾ ᱚᱱᱟᱛᱮ ᱛᱮᱦᱮᱧ ᱟᱵᱚ ᱵᱚ ᱱᱚᱰᱮ ᱵᱚ ᱚᱞ ᱫᱟᱲᱮ ᱠᱟᱣᱫᱟ, ᱠᱮᱨᱟᱯ ᱥᱟᱦᱮᱵ ᱫᱚ ᱥᱟᱱᱛᱟᱞ ᱢᱤᱥᱚᱱ ᱨᱮᱱ ᱟᱨ ᱥᱟᱱᱛᱟᱞ ᱠᱚᱞᱚᱱᱤ ᱨᱮᱱ ᱡᱟᱱᱟᱢ ᱫᱟᱛᱟ᱾